ᱛᱩᱞᱩᱡ ᱢᱤᱫ ᱫᱚᱠᱚ ᱦᱮᱡ ᱦᱚᱪᱚ ᱟᱠᱚ ᱠᱟᱱᱟ, ᱚᱲᱟᱜ ᱠᱚ ᱡᱮᱨᱮᱫ ᱦᱚᱪᱚᱭᱮᱫ᱾ ᱟᱨ ᱱᱚᱣᱟ ᱫᱷᱟᱨᱱᱟ ᱯᱨᱚᱫᱚᱨᱥᱚᱱ ᱨᱮ, ᱨᱮᱞᱤ ᱢᱤᱪᱷᱤᱞ ᱨᱮᱫᱚ ᱠᱳᱱᱳ ᱡᱟᱹᱛᱤ ᱫᱷᱚᱨᱚᱢ ᱫᱚ ᱵᱟᱝᱵᱚᱱ ᱧᱮᱞᱟ᱾ ᱡᱟᱦᱟᱸᱭ ᱠᱟᱱᱟᱭ ᱟᱹᱫᱤᱵᱟᱹᱥᱤ, ᱩᱱᱤᱜᱮ ᱱᱚᱣᱟ ᱨᱮ ᱥᱮᱞᱮᱫ ᱫᱟᱲᱮᱭᱟᱜᱼᱟ᱾ ᱛᱚ ᱱᱚᱝᱠᱟᱛᱮ ᱟᱵᱚ ᱵᱚᱱ ᱡᱤᱛᱠᱟᱹᱨ ᱫᱟᱲᱮᱭᱟᱜᱼᱟ᱾ ᱡᱩᱫᱤ ᱟᱵᱚ ᱡᱩᱫᱤ ᱡᱟᱹᱛ ᱨᱮᱱᱟᱜ ᱥᱮ ᱫᱷᱚᱨᱚᱢ ᱨᱮᱱᱟᱜ ᱵᱷᱮᱫᱟᱵᱷᱮᱫ ᱵᱚᱱ ᱫᱚᱦᱚᱭᱟ, ᱮᱱᱠᱷᱟᱱ ᱱᱚᱣᱟ ᱠᱟᱢᱭᱟᱵᱤ ᱛᱤᱥ ᱨᱮᱦᱚᱸ ᱵᱟᱝᱵᱚᱱ ᱧᱟᱢᱟ᱾ ᱛᱚ ᱚᱱᱟ ᱯᱟᱨᱠᱚᱢ ᱠᱚ᱾ ᱪᱮᱫ ᱛᱟᱢ ᱧᱩᱛᱩᱢ? ᱡᱚᱛᱚ ᱵᱟᱹᱲᱤᱡ ᱮᱱ ᱛᱟᱞᱮᱭᱟ, ᱡᱚᱛᱚ ᱞᱚᱭᱮᱱᱟ, ᱪᱟᱣᱞᱮ ᱤᱱᱟᱹᱜ ᱰᱷᱮᱨ ᱛᱟᱦᱮᱸ ᱠᱟᱱᱟ᱾ ᱛᱚ ᱜᱟᱛᱮ ᱠᱚ, ᱤᱧ ᱫᱚ ᱱᱚᱣᱟ ᱜᱤᱧ ᱠᱷᱚᱡᱚᱜ ᱠᱟᱱ ᱛᱟᱦᱮᱸᱫ, ᱡᱟᱦᱟᱸ ᱯᱟᱹᱦᱤᱞ ᱠᱞᱤᱯ ᱨᱮᱯᱮ ᱧᱮᱞ ᱠᱮᱫ, ᱴᱷᱤᱠ ᱱᱚᱝᱠᱟ ᱜᱮ ᱡᱟᱭᱜᱟ ᱡᱟᱭᱜᱟ ᱨᱮ, ᱯᱨᱚᱛᱤᱴᱤ ᱡᱟᱭᱜᱟ ᱨᱮ, ᱥᱟᱱᱟᱢ ᱡᱮᱞᱟ ᱨᱮ ᱱᱚᱝᱠᱟ ᱦᱩᱭᱩᱜ ᱫᱚᱨᱠᱟᱨ ᱠᱟᱱᱟ᱾ ᱡᱟᱦᱟᱸ ᱯᱟᱹᱦᱤᱞ ᱠᱞᱤᱯ ᱨᱮ ᱟᱵᱚ ᱫᱷᱟᱨᱱᱟ ᱵᱚᱱ ᱧᱮᱞ ᱠᱮᱫᱟ, ᱯᱨᱚᱫᱚᱨᱥᱚᱱ ᱵᱚᱱ ᱧᱮᱞ ᱠᱮᱫᱟ, ᱢᱤᱪᱷᱤᱞ ᱨᱮᱞᱤ ᱵᱚᱱ ᱧᱮᱞ ᱠᱮᱫᱟ, ᱱᱚᱣᱟ ᱫᱚ ᱱᱟᱦᱟᱜ ᱠᱳᱞᱠᱟᱛᱟ ᱨᱮᱱᱟᱜ ᱠᱟᱱᱟ, ᱠᱳᱞᱠᱟᱛᱟ ᱴᱟᱣᱩᱱ ᱨᱮᱱᱟᱜ ᱠᱟᱱᱟ᱾ ᱵᱩᱡᱷᱟᱹᱣ ᱫᱟᱯᱮ? ᱛᱮᱦᱮᱧ ᱚᱠᱚᱭᱴᱟᱜ ᱯᱟᱨᱴᱤ, ᱚᱠᱚᱭᱴᱟᱜ ᱥᱚᱝᱜᱚᱴᱷᱚᱱ ᱚᱸᱰᱮ ᱨᱮᱞᱤ ᱠᱚ ᱫᱚᱦᱚ ᱞᱮᱜᱼᱟ ᱟᱥᱟᱢ ᱯᱚᱱᱚᱛ ᱠᱷᱟᱹᱛᱤᱨ ᱛᱮ? ᱟᱵᱚ ᱵᱚᱱ ᱵᱟᱲᱟᱭᱟ ᱱᱚᱣᱟ ᱫᱚ᱾ ᱥᱟᱹᱨᱤᱜᱮ ᱛᱮᱦᱮᱧ ᱱᱚᱝᱠᱟ ᱜᱮ ᱡᱩᱫᱤ ᱥᱟᱱᱟᱢ ᱡᱟᱭᱜᱟ ᱠᱷᱚᱱ ᱦᱚᱲ ᱢᱤᱫ ᱡᱳᱴ ᱠᱟᱛᱮ, ᱫᱚᱞ ᱵᱟᱫᱷᱟᱣ ᱠᱟᱛᱮ ᱟᱥᱟᱢ ᱯᱚᱱᱚᱛ ᱪᱮᱛᱟᱱ ᱛᱮ ᱛᱮᱦᱮᱧ ᱱᱮᱭᱟᱭ ᱵᱚᱱ ᱠᱷᱚᱡᱚᱜᱼᱟ ᱥᱮ ᱵᱤᱪᱟᱹᱨ ᱵᱚᱱ ᱠᱷᱚᱡᱚᱜᱼᱟ, ᱱᱤᱦᱟᱹᱛ ᱵᱚᱱ ᱧᱟᱢ ᱜᱮᱭᱟ, ᱟᱥᱟ ᱢᱮᱱᱟᱜᱼᱟ᱾ ᱟᱨ ᱡᱟᱦᱟᱱ ᱡᱤᱱᱤᱥ ᱨᱮᱱᱟᱜ ᱜᱮ ᱮᱛᱚᱦᱚᱵ ᱡᱩᱫᱤ ᱢᱩᱪᱟᱹᱫ ᱢᱮᱱᱟᱜ ᱠᱷᱟᱡ, ᱮᱱᱠᱷᱟᱱ ᱢᱩᱪᱟᱹᱫ ᱦᱚᱸ ᱢᱮᱱᱟᱜ ᱜᱮᱭᱟ᱾ ᱴᱷᱤᱠ ᱚᱱᱠᱟ ᱜᱮ ᱟᱥᱟᱢ ᱯᱚᱱᱚᱛ ᱨᱮ ᱡᱟᱦᱟᱸ ᱞᱮᱠᱟ ᱞᱟᱹᱲᱦᱟᱹᱭ, ᱠᱟᱹᱯᱷᱟᱹᱨᱤᱭᱟᱹ, ᱛᱟᱯᱟᱢ ᱦᱩᱭᱩᱜᱚᱜ ᱠᱟᱱᱟ, ᱡᱩᱫᱤ ᱚᱸᱰᱮ ᱮᱛᱚᱦᱚᱵ ᱟᱠᱟᱱ ᱠᱷᱟᱡ, ᱮᱱᱠᱷᱟᱱ ᱚᱱᱟ ᱨᱮᱱᱟᱜ ᱢᱩᱪᱟᱹᱫ ᱦᱚᱸ, ᱥᱚᱞᱩᱥᱚᱱ ᱦᱚᱸ ᱢᱮᱱᱟᱜ ᱜᱮᱭᱟ᱾ ᱛᱚ ᱱᱚᱣᱟ ᱥᱚᱞᱩᱥᱚᱱ ᱟᱵᱚ ᱥᱮᱸᱫᱽᱨᱟ ᱞᱟᱜᱟᱣ ᱵᱚᱱᱟ, ᱞᱟᱹᱲᱦᱟᱹᱭ ᱞᱟᱜᱟᱣ ᱵᱚᱱᱟ, ᱠᱟᱛᱷᱟ ᱠᱟᱛᱷᱟ ᱛᱮ ᱡᱳᱴ ᱵᱮᱱᱟᱣ ᱦᱩᱭᱩᱜ ᱛᱟᱵᱚᱱᱟ, ᱥᱳᱥᱟᱞ ᱢᱤᱰᱤᱭᱟ ᱦᱚᱛᱮᱛᱮ, ᱚᱱᱞᱟᱭᱤᱱ ᱦᱚᱛᱮᱛᱮ, ᱚᱯᱷᱞᱟᱭᱤᱱ ᱦᱚᱛᱮᱛᱮ, ᱥᱟᱱᱟᱢ ᱫᱤᱠ ᱫᱤᱭᱮ ᱟᱵᱚ ᱦᱩᱸᱥᱤᱭᱟᱹᱨ ᱛᱟᱦᱮᱱ ᱡᱟᱹᱨᱩᱲ ᱠᱟᱱ ᱛᱟᱵᱚᱱᱟ᱾ ᱡᱟᱦᱟᱸ ᱞᱮᱠᱟ ᱯᱟᱹᱦᱤᱞ ᱠᱞᱤᱯ ᱨᱮ ᱟᱵᱚ ᱵᱚᱱ ᱧᱮᱞ ᱠᱮᱫ ᱠᱚᱣᱟ ᱩᱱᱠᱩ ᱵᱚᱭᱦᱟ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱟᱹᱰᱤ ᱢᱚᱱᱮᱨᱮ ᱠᱩᱥᱤᱧ ᱟᱹᱭᱠᱟᱹᱣ ᱮᱫᱟ ᱡᱮ ᱱᱚᱝᱠᱟ ᱜᱮ ᱥᱟᱱᱟᱢ ᱡᱟᱭᱜᱟ ᱨᱮ ᱟᱵᱚ ᱯᱨᱚᱛᱤᱴᱤ ᱡᱟᱭᱜᱟ ᱨᱮ ᱰᱤᱮᱢ ᱚᱯᱷᱤᱥ ᱨᱮ ᱥᱮ ᱵᱞᱚᱠ ᱨᱮ ᱥᱮ ᱟᱥᱟᱢ ᱯᱚᱱᱚᱛ ᱧᱩᱛᱩᱢ ᱛᱮ ᱰᱮᱯᱩᱴᱮᱥᱚᱱ ᱡᱚᱢᱟᱭ ᱦᱩᱭᱩᱜ ᱛᱟᱵᱚᱱᱟ, ᱥᱮ ᱢᱤᱪᱷᱤᱞ ᱦᱩᱭᱩᱜ ᱛᱟᱵᱚᱱᱟ, ᱨᱮᱞᱤ ᱦᱩᱭᱩᱜ ᱛᱟᱵᱚᱱᱟ᱾ ᱚᱱᱟ ᱛᱮᱦᱚᱸ ᱵᱟᱝ ᱠᱚ ᱵᱟᱛᱟᱜᱼᱟ, ᱮᱱᱠᱷᱟᱱ ᱜᱟᱹᱰᱤ ᱵᱚᱱ ᱡᱟᱢᱟ, ᱪᱟᱠᱟ ᱵᱚᱱ ᱡᱟᱢᱟ, ᱨᱳᱰ ᱵᱚᱱ ᱜᱷᱮᱨᱟᱣᱟ᱾ ᱮᱱᱛᱮ ᱨᱮᱦᱚᱸ ᱟᱥᱟᱢ ᱯᱚᱱᱚᱛ ᱨᱮ ᱡᱟᱦᱟᱸ ᱫᱩᱨᱜᱷᱚᱴᱚᱱ ᱜᱷᱚᱴᱟᱣ ᱤᱫᱤᱜ ᱠᱟᱱᱟ, ᱱᱚᱣᱟ ᱟᱵᱚ ᱛᱤᱸᱜᱩ ᱜᱟᱸᱰᱮ ᱠᱟᱛᱮ ᱟᱵᱚ ᱚᱱᱟ ᱢᱚᱠᱟᱵᱮᱞᱟ ᱥᱟᱢᱱᱟᱜ ᱛᱮᱜᱮ ᱞᱟᱜᱟᱣ ᱵᱚᱱᱟ, ᱥᱟᱢᱱᱟᱭ ᱛᱮᱜᱮ ᱞᱟᱜᱟᱣ ᱵᱚᱱᱟ ᱵᱚᱭᱦᱟ ᱠᱚ᱾ ᱠᱟᱨᱚᱱ ᱪᱮᱫᱟᱜ ᱥᱮ ᱟᱨ ᱵᱟᱝᱠᱷᱟᱱ ᱱᱚᱝᱠᱟ ᱜᱮ ᱟᱵᱚᱨᱮᱱ ᱥᱟᱱᱛᱟᱲ ᱦᱚᱯᱚᱱ ᱡᱟᱦᱟᱸᱭ ᱟᱥᱟᱢ ᱯᱚᱱᱚᱛ ᱨᱮ ᱢᱮᱱᱟᱜ ᱠᱚᱣᱟ, ᱥᱟᱥᱮᱛ ᱦᱚᱪᱚᱜᱼᱟ ᱠᱚ, ᱡᱟᱞᱟᱣ ᱦᱚᱪᱚᱜᱼᱟ ᱠᱚ, ᱠᱚᱪᱞᱚᱱ ᱦᱚᱪᱚᱜᱼᱟ ᱠᱚ, ᱜᱚᱡ ᱦᱚᱪᱚᱜᱼᱟ ᱠᱚ, ᱟᱨ ᱟᱵᱚ ᱪᱮᱫ ᱦᱚᱸ ᱵᱟᱝᱵᱚᱱ ᱪᱮᱠᱟ ᱫᱟᱲᱮᱭᱟᱜᱼᱟ, ᱠᱷᱟᱹᱞᱤ ᱠᱚᱭᱚᱜ ᱨᱮᱜᱮ ᱵᱚᱱ ᱛᱟᱦᱮᱸ ᱤᱫᱤᱜᱼᱟ᱾ ᱛᱚ ᱱᱚᱣᱟ ᱜᱮ ᱵᱟᱲᱟᱭ ᱦᱚᱪᱚ ᱵᱚᱱᱟᱹᱧ ᱟᱨᱤᱧ ᱞᱟᱹᱭ ᱟᱵᱚᱱᱟ᱾ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ, ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱ ᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱟᱦᱟᱸ ᱯᱟᱹᱦᱤᱞ ᱠᱞᱤᱯ ᱨᱮᱵᱚᱱ ᱧᱮᱞ ᱠᱮᱫᱟ, ᱥᱮ ᱛᱷᱟᱢᱵᱱᱮᱞ ᱠᱚᱨᱮ ᱦᱚᱸᱵᱚᱱ ᱧᱮᱞ ᱠᱮᱫᱟ, ᱴᱟᱭᱴᱮᱞ ᱠᱚᱨᱮ ᱦᱚᱸᱵᱚᱱ ᱧᱮᱞ ᱠᱮᱫᱟ, ᱛᱮᱦᱮᱧ ᱟᱵᱚ ᱥᱚᱢᱟᱡᱽ ᱨᱮᱱ ᱦᱚᱲ ᱵᱟᱹᱭ ᱵᱟᱹᱭ ᱛᱮᱠᱚ ᱞᱟᱦᱟ ᱤᱫᱤᱜ ᱠᱟᱱᱟ ᱥᱮᱠᱚ ᱞᱟᱦᱟ ᱪᱟᱞᱟᱜ ᱠᱟᱱ ᱛᱟᱵᱚᱱᱟ᱾ ᱛᱮᱦᱮᱧ ᱟᱵᱚᱣᱟᱜ ᱟᱥᱟᱢ ᱯᱚᱱᱚᱛ ᱠᱷᱟᱹᱛᱤᱨ ᱛᱮ, ᱟᱥᱟᱢ ᱯᱚᱱᱚᱛ ᱪᱮᱛᱟᱱ ᱛᱮ ᱦᱚᱲᱟᱜ ᱢᱟᱭᱤᱱᱰ ᱨᱮ ᱥᱮ ᱢᱚᱱᱮ ᱨᱮ ᱟᱹᱰᱤ ᱛᱮ ᱛᱷᱮᱠᱱᱟᱜ ᱠᱟᱱᱟ, ᱟᱨ ᱛᱷᱮᱠᱱᱟᱜ ᱠᱟᱱ ᱠᱟᱨᱚᱱ ᱛᱮ ᱛᱮᱦᱮᱧ ᱱᱟᱦᱟᱜ ᱩᱱᱠᱩ ᱠᱚ ᱯᱨᱚᱫᱚᱨᱥᱚᱱᱮᱫ ᱠᱟᱱᱟ ᱥᱮᱠᱚ ᱨᱮᱞᱤᱭᱮᱫ ᱠᱟᱱᱟ ᱥᱮᱠᱚ ᱢᱤᱪᱷᱤᱞᱮᱫ ᱠᱟᱱᱟ᱾ ᱠᱟᱨᱚᱱ ᱩᱱᱠᱩ ᱠᱚ ᱵᱟᱲᱟᱭ ᱜᱮᱭᱟ ᱪᱮᱫ ᱛᱮᱦᱮᱧ ᱟᱵᱚᱨᱮᱱ ᱥᱟᱱᱛᱟᱲ ᱦᱚᱯᱚᱱ ᱚᱸᱰᱮ ᱠᱚ ᱡᱟᱞᱟᱣ ᱦᱚᱪᱚᱜ ᱠᱟᱱᱟ, ᱠᱚᱪᱞᱚᱱ ᱦᱚᱪᱚᱜ ᱠᱟᱱᱟ, ᱚᱱᱟ ᱠᱷᱟᱹᱛᱤᱨ ᱛᱮ ᱛᱮᱦᱮᱧ ᱨᱮᱞᱤ ᱫᱟᱠᱚ, ᱢᱤᱪᱷᱤᱞ ᱫᱟᱠᱚ᱾ ᱛᱚ ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱛᱚ ᱜᱟᱛᱮ ᱠᱚ, ᱤᱧ ᱞᱟᱹᱭ ᱯᱮ ᱠᱟᱱᱟ, ᱱᱩᱠᱩ ᱡᱟᱦᱟᱸᱭ ᱯᱟᱹᱦᱤᱞ ᱠᱞᱤᱯ ᱨᱮ ᱟᱵᱚ ᱵᱚᱱ ᱧᱮᱞ ᱠᱮᱫ ᱠᱚᱣᱟ, ᱱᱩᱠᱩ ᱫᱚ ᱠᱟᱱᱟ ᱠᱚ ᱱᱟᱦᱟᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱠᱟᱱᱟ ᱠᱚ᱾ ᱦᱮᱸ ᱜᱟᱛᱮ ᱠᱚ, ᱱᱚᱣᱟ ᱫᱚ ᱱᱟᱦᱟᱜ ᱢᱤᱫᱴᱟᱝ ᱥᱚᱝᱜᱚᱴᱷᱚᱱ ᱠᱟᱱ ᱛᱟᱵᱚᱱᱟ᱾ ᱟᱨ ᱚᱱᱟ ᱥᱚᱝᱜᱚᱴᱷᱚᱱ ᱨᱮᱱ ᱦᱚᱲ ᱡᱟᱦᱟᱸᱭ ᱵᱚᱭᱦᱟ ᱜᱚᱝᱠᱮ ᱥᱮ ᱜᱟᱹᱠᱷᱩᱲᱤ ᱠᱚ ᱢᱮᱱᱟᱜ ᱠᱚᱣᱟ, ᱥᱟᱱᱟᱢ ᱦᱚᱲ ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱠᱟᱨᱚᱱ ᱪᱮᱫᱟᱜ ᱥᱮ ᱱᱚᱣᱟ ᱡᱟᱦᱟᱸ ᱩᱱᱠᱩ ᱠᱚ ᱠᱟᱹᱢᱤᱭᱮᱫ ᱠᱟᱱᱟ, ᱫᱷᱟᱨᱱᱟ ᱯᱨᱚᱫᱚᱨᱥᱚᱱᱮᱫ ᱠᱟᱱᱟ ᱠᱚ ᱟᱥᱟᱢ ᱧᱩᱛᱩᱢ ᱛᱮ, ᱱᱚᱣᱟ ᱫᱚ ᱰᱮᱰᱮ ᱠᱟᱹᱢᱤ ᱫᱚ ᱵᱟᱝ ᱠᱟᱱᱟ, ᱟᱹᱰᱤ ᱛᱮ ᱟᱹᱰᱤ ᱢᱟᱨᱟᱝ ᱠᱟᱹᱢᱤ ᱠᱟᱱᱟ, ᱟᱹᱰᱤ ᱛᱮ ᱟᱹᱰᱤ ᱡᱚᱛᱷᱟᱛ ᱠᱟᱹᱢᱤ ᱠᱟᱱᱟ᱾ ᱴᱷᱤᱠ ᱱᱩᱠᱩ ᱞᱮᱠᱟᱜᱮ ᱱᱩᱠᱩ ᱧᱮᱞᱛᱮ ᱟᱵᱚ ᱪᱮᱫ ᱡᱟᱹᱨᱩᱲ ᱠᱟᱱᱟ ᱵᱚᱭᱦᱟ᱾ ᱟᱨ ᱱᱩᱠᱩ ᱜᱚᱲᱚ ᱥᱟᱯᱳᱨᱴ ᱮᱢ ᱫᱚ ᱟᱹᱰᱤ ᱛᱮ ᱱᱤᱦᱟᱹᱛᱤ ᱡᱟᱹᱨᱩᱲᱤ ᱠᱟᱱ ᱜᱮᱭᱟ᱾ ᱠᱟᱨᱚᱱ ᱪᱮᱫᱟᱜ ᱥᱮ ᱟᱵᱚ ᱡᱩᱫᱤ ᱩᱱᱠᱩ ᱵᱚᱱ ᱥᱟᱯᱳᱨᱴ ᱟᱠᱚᱣᱟ, ᱩᱱᱠᱩ ᱡᱩᱫᱤ ᱵᱚᱱ ᱜᱚᱲᱚ ᱟᱠᱚᱣᱟ, ᱩᱱᱠᱩ ᱫᱮᱠᱷᱟ ᱫᱮᱠᱷᱤ ᱟᱵᱚ ᱡᱩᱫᱤ ᱵᱚᱱ ᱠᱟᱹᱢᱤᱭᱟ ᱱᱚᱝᱠᱟ ᱜᱮ ᱯᱨᱚᱛᱤᱴᱤ ᱡᱮᱞᱟ ᱨᱮ, ᱯᱨᱚᱛᱤᱴᱤ ᱡᱟᱭᱜᱟ ᱨᱮ, ᱮᱱᱠᱷᱟᱱ ᱥᱚᱨᱠᱟᱨ ᱯᱨᱮᱥᱟᱨ ᱮ ᱧᱟᱢᱟᱭ᱾ ᱟᱨ ᱚᱱᱟ ᱯᱨᱮᱥᱟᱨ ᱦᱟᱱᱟ ᱟᱥᱟᱢ ᱥᱮᱫ ᱪᱟᱞᱟᱜᱼᱟ᱾ ᱠᱟᱨᱚᱱ ᱪᱮᱫᱟᱜ ᱥᱮ ᱟᱥᱟᱢ ᱯᱚᱱᱚᱛ ᱨᱮ ᱡᱟᱦᱟᱸᱭ ᱥᱚᱨᱠᱟᱨ ᱢᱮᱱᱟᱭᱟ, ᱵᱟᱝᱜᱟᱞ ᱯᱚᱱᱚᱛ ᱨᱮ ᱡᱟᱦᱟᱸᱭ ᱥᱚᱨᱠᱟᱨ ᱢᱮᱱᱟᱭᱟ, ᱡᱷᱟᱲᱠᱷᱚᱸᱰ ᱯᱚᱱᱚᱛ ᱨᱮ ᱡᱟᱦᱟᱸᱭ ᱥᱚᱨᱠᱟᱨ ᱢᱮᱱᱟᱭᱟ, ᱩᱲᱤᱥᱥᱟ ᱯᱚᱱᱚᱛ ᱨᱮ ᱡᱟᱦᱟᱸᱭ ᱥᱚᱨᱠᱟᱨ ᱢᱮᱱᱟᱭᱟ, ᱱᱩᱠᱩ ᱡᱩᱫᱤ ᱯᱨᱮᱥᱟᱨ ᱟᱵᱚ ᱥᱟᱱᱛᱟᱲ ᱟᱹᱫᱤᱵᱟᱹᱥᱤ ᱵᱚᱱ ᱮᱢᱟᱣᱟᱭᱟ ᱵᱟᱝ, ᱮᱢᱟᱣ ᱠᱚᱣᱟ ᱵᱚᱱ ᱵᱟᱝ, ᱚᱴᱳᱢᱮᱴᱤᱠᱞᱤ ᱟᱥᱟᱢ ᱯᱚᱱᱚᱛ ᱨᱮ ᱡᱟᱦᱟᱸ ᱜᱷᱚᱴᱚᱱᱟ ᱜᱷᱚᱴᱟᱜ ᱠᱟᱱᱟ, ᱡᱟᱦᱟᱸ ᱫᱩᱨᱜᱷᱚᱴᱚᱱᱟ ᱟᱵᱚ ᱥᱟᱶᱛᱮ ᱜᱷᱚᱴᱟᱜ ᱠᱟᱱᱟ, ᱟᱵᱚᱨᱮᱱ ᱦᱚᱲ ᱥᱟᱶᱛᱮ, ᱚᱱᱟ ᱠᱚ ᱥᱟᱱᱟᱢ ᱨᱳᱠᱟᱜᱼᱟ, ᱚᱴᱳᱢᱮᱴᱤᱠ ᱡᱚᱛᱚ ᱛᱷᱟᱢᱟᱣ ᱪᱟᱵᱟᱜᱼᱟ᱾ ᱠᱟᱨᱚᱱ ᱪᱮᱫᱟᱜ ᱥᱮ ᱱᱚᱣᱟ ᱫᱤᱥᱚᱢ ᱨᱮ, ᱵᱷᱟᱨᱚᱛ ᱫᱤᱥᱚᱢ ᱛᱟᱞᱟᱨᱮ ᱯᱟᱵᱽᱞᱤᱠ ᱠᱷᱚᱱ ᱪᱮᱛᱟᱱ ᱫᱚ ᱪᱤᱞᱤ ᱦᱚᱸ ᱵᱟᱹᱱᱩᱜ ᱠᱚᱣᱟ, ᱦᱮᱸ ᱥᱮ ᱵᱟᱝ? ᱯᱟᱵᱽᱞᱤᱠ ᱚᱠᱟᱴᱟᱜ ᱠᱚ ᱰᱤᱢᱟᱱᱰᱟ, ᱥᱚᱨᱠᱟᱨ ᱚᱱᱟ ᱯᱩᱨᱟᱹ ᱛᱮᱜᱮ ᱞᱟᱜᱟᱣ ᱮᱭᱟ᱾ ᱟᱨ ᱯᱟᱵᱽᱞᱤᱠ ᱪᱮᱛᱟᱱ ᱨᱮ ᱱᱚᱝᱠᱟ ᱡᱩᱫᱤ ᱵᱮᱵᱟᱹᱲᱤᱡ ᱱᱟᱦᱟᱪᱟᱨ ᱦᱩᱭᱩᱜᱼᱟ, ᱟᱨ ᱡᱩᱫᱤ ᱥᱚᱨᱠᱟᱨ ᱵᱟᱭ ᱢᱮᱫ ᱞᱩᱛᱩᱨᱟᱜᱼᱟ, ᱮᱱᱠᱷᱟᱱ ᱟᱵᱚ ᱠᱤᱱᱛᱩ ᱠᱟᱫᱟᱢ ᱡᱟᱦᱟᱸ ᱠᱟᱱ ᱛᱟᱵᱚᱱᱟ, ᱢᱤᱫ ᱠᱟᱫᱟᱢ ᱛᱮ ᱪᱟᱞᱟᱜ ᱞᱟᱜᱟᱣ ᱵᱚᱱᱟ᱾ ᱟᱨ ᱡᱟᱦᱟᱸ ᱠᱟᱹᱢᱤ ᱠᱟᱱ ᱛᱟᱵᱚᱱᱟ, ᱡᱟᱦᱟᱸ ᱟᱵᱚ ᱵᱚᱱ ᱨᱮᱞᱤᱭᱮᱫ ᱠᱟᱱᱟ, ᱢᱤᱪᱷᱤᱞᱮᱫ ᱠᱟᱱᱟ ᱵᱚᱱ, ᱡᱩᱫᱤ ᱚᱱᱟ ᱨᱮᱞᱤ ᱢᱤᱪᱷᱤᱞ ᱛᱮᱦᱚᱸ ᱡᱩᱫᱤ ᱵᱟᱝ ᱠᱚ ᱵᱟᱛᱟᱣᱟ, ᱵᱟᱝ ᱠᱚ ᱨᱮᱵᱮᱱᱚᱜᱼᱟ, ᱟᱵᱚᱣᱟᱜ ᱵᱟᱠᱚ ᱠᱟᱹᱢᱤᱭᱟ, ᱵᱟᱠᱚ ᱢᱮᱫ ᱞᱩᱛᱩᱨ ᱟᱵᱚᱱᱟ, ᱮᱱᱠᱷᱟᱱ ᱢᱤᱫᱴᱟᱝ ᱜᱮ ᱛᱟᱵᱚᱱᱟ ᱰᱟᱦᱟᱨ᱾ ᱚᱱᱟ ᱫᱚ ᱪᱮᱫ ᱠᱟᱱᱟ? ᱡᱟᱦᱟᱸ ᱫᱚ ᱯᱟᱹᱦᱤᱞ ᱨᱮᱧ ᱞᱟᱹᱭᱟᱫ ᱯᱮᱭᱟ, ᱨᱮᱞ ᱵᱚᱱ ᱧᱟᱢᱟ, ᱪᱟᱠᱟ ᱵᱚᱱ ᱧᱟᱢᱟ, ᱨᱳᱰ ᱵᱚᱱ ᱧᱟᱢᱟ, ᱥᱟᱱᱟᱢ ᱠᱤᱪᱷᱩ ᱵᱚᱱ ᱧᱟᱢ ᱪᱟᱵᱟᱭᱟ ᱟᱵᱚ᱾ ᱚᱱᱟ ᱞᱟᱹᱜᱤᱫ ᱛᱮ ᱥᱟᱱᱟᱢ ᱵᱷᱟᱨᱚᱛ ᱫᱤᱥᱚᱢ ᱨᱮᱱ ᱥᱟᱱᱛᱟᱲ ᱮᱠᱚᱛᱟ ᱦᱩᱭᱩᱜ ᱛᱟᱵᱚᱱᱟ, ᱢᱤᱫ ᱡᱚᱴᱚ ᱦᱩᱭᱩᱜ ᱛᱟᱵᱚᱱᱟ᱾ ᱟᱨ ᱱᱚᱣᱟ ᱫᱷᱟᱨᱱᱟ ᱯᱨᱚᱫᱚᱨᱥᱚᱱ ᱨᱮ, ᱨᱮᱞᱤ ᱢᱤᱪᱷᱤᱞ ᱨᱮᱫᱚ ᱠᱳᱱᱳ ᱡᱟᱹᱛᱤ ᱫᱷᱚᱨᱚᱢ ᱫᱚ ᱵᱟᱝ ᱵᱚᱱ ᱧᱮᱞᱟ᱾ ᱡᱟᱦᱟᱸᱭ ᱠᱟᱱᱟᱭ ᱟᱹᱫᱤᱵᱟᱹᱥᱤ, ᱩᱱᱤ ᱜᱮ ᱱᱚᱣᱟ ᱨᱮ ᱥᱮᱞᱮᱫ ᱫᱟᱲᱮᱭᱟᱜᱼᱟ᱾ ᱛᱚ ᱱᱚᱝᱠᱟ ᱛᱮ ᱟᱵᱚ ᱵᱚᱱ ᱡᱤᱛᱠᱟᱹᱨ ᱫᱟᱲᱮᱭᱟᱜᱼᱟ᱾ ᱡᱩᱫᱤ ᱟᱵᱚ ᱡᱩᱫᱤ ᱡᱟᱹᱛ ᱨᱮᱱᱟᱜ ᱥᱮ ᱫᱷᱚᱨᱚᱢ ᱨᱮᱱᱟᱜ ᱵᱷᱮᱫᱟᱵᱷᱮᱫ ᱵᱚᱱ ᱫᱚᱦᱚᱭᱟ, ᱮᱱᱠᱷᱟᱱ ᱱᱚᱣᱟ ᱠᱟᱢᱭᱟᱵᱤ ᱛᱤᱥ ᱨᱮᱦᱚᱸ ᱵᱟᱝ ᱵᱚᱱ ᱧᱟᱢᱟ᱾ ᱛᱚ ᱚᱱᱟᱛᱮ ᱟᱥ ᱛᱟᱦᱮᱱ ᱠᱟᱱᱟ ᱵᱚᱭᱦᱟ ᱠᱚ, ᱟᱯᱮ ᱡᱟᱦᱟᱸᱭᱴᱟᱜ ᱫᱷᱚᱨᱚᱢ ᱨᱮᱱ ᱠᱟᱱ ᱜᱮᱯᱮ, ᱪᱟᱦᱮ ᱯᱮ ᱥᱟᱹᱨᱤ ᱠᱟᱱ, ᱪᱟᱦᱮ ᱯᱮ ᱥᱟᱨᱱᱟ ᱠᱟᱱ, ᱪᱟᱦᱮ ᱯᱮ ᱠᱷᱨᱤᱥᱴᱟᱱ ᱠᱟᱱ, ᱪᱟᱦᱮ ᱯᱮ ᱤᱥᱟᱹᱭ ᱠᱟᱱ, ᱪᱟᱦᱮ ᱡᱟᱦᱟᱸᱴᱟᱜ, ᱪᱟᱦᱮ ᱯᱮ ᱠᱩᱲᱢᱤ ᱠᱟᱱ, ᱪᱟᱦᱮ ᱯᱮ ᱢᱟᱦᱟᱛᱚ ᱠᱟᱱ, ᱪᱟᱦᱮ ᱯᱮ ᱢᱩᱱᱰᱟ ᱠᱟᱱ, ᱪᱟᱦᱮ ᱡᱟᱦᱟᱸᱭᱴᱟᱜ ᱠᱟᱱ ᱜᱮᱯᱮ, ᱟᱹᱫᱤᱵᱟᱹᱥᱤ ᱨᱮᱱ ᱡᱟᱦᱟᱸ ᱛᱤᱱᱟᱹᱜ ᱜᱮ ᱟᱵᱚᱨᱮᱱ ᱦᱚᱲ ᱢᱮᱱᱟᱜ ᱠᱚᱣᱟ, ᱥᱟᱱᱟᱢ ᱦᱚᱲ ᱢᱤᱞᱮᱛᱮ ᱱᱚᱣᱟ ᱠᱟᱫᱟᱢ ᱫᱚ ᱨᱟᱠᱟᱵ ᱡᱟᱹᱨᱩᱲ ᱠᱟᱱᱟ᱾ ᱱᱟᱠᱤ ᱢᱤᱫᱴᱟᱝ ᱥᱚᱢᱟᱡᱽ ᱱᱤᱭᱮᱛᱮ ᱱᱚᱣᱟ ᱠᱟᱫᱟᱢ ᱨᱟᱠᱟᱵ ᱠᱟᱛᱮ ᱥᱟᱠᱥᱮᱥ ᱦᱩᱭᱩᱜᱼᱟ, ᱛᱤᱥ ᱨᱮᱦᱚᱸ ᱵᱟᱝ᱾ ᱚᱱᱟᱛᱮ ᱱᱮᱦᱚᱨ ᱟᱨᱫᱟᱥ ᱛᱟᱦᱮᱱ ᱠᱟᱱᱟ ᱥᱟᱱᱟᱢ ᱵᱚᱭᱦᱟ, ᱟᱹᱫᱤᱵᱟᱹᱥᱤ ᱵᱚᱭᱦᱟ ᱴᱷᱮᱡ, ᱡᱮ ᱡᱟᱦᱟᱸᱭ ᱯᱟᱹᱦᱤᱞ ᱠᱞᱤᱯ ᱨᱮ ᱟᱵᱚᱨᱮᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱟᱦᱟᱸᱭ ᱜᱚᱢᱠᱮ ᱜᱟᱹᱠᱷᱩᱲᱤᱭᱟᱹ ᱫᱟᱫᱟ ᱛᱟᱠᱚ ᱯᱮ ᱧᱮᱞ ᱠᱮᱫ ᱠᱚᱣᱟ, ᱴᱷᱤᱠ ᱚᱱᱠᱟ ᱜᱮ ᱯᱨᱚᱛᱤᱴᱤ ᱡᱮᱞᱟ ᱨᱮ, ᱯᱨᱚᱛᱤᱴᱤ ᱵᱞᱚᱠ ᱨᱮ, ᱰᱤᱮᱢ ᱚᱯᱷᱤᱥ ᱨᱮ, ᱥᱟᱱᱟᱢ ᱡᱟᱭᱜᱟ ᱨᱮ ᱰᱮᱯᱩᱴᱮᱥᱚᱱ ᱡᱚᱢᱟᱭ ᱦᱩᱭᱩᱜᱼᱟ ᱟᱥᱟᱢ ᱧᱩᱛᱩᱢ ᱛᱮ᱾ ᱠᱟᱨᱚᱱ ᱪᱮᱫᱟᱜ ᱥᱮ ᱟᱥᱟᱢ ᱫᱤᱥᱚᱢ ᱨᱮ ᱱᱚᱝᱠᱟ ᱟᱵᱚᱨᱮᱱ ᱵᱚᱭᱦᱟ ᱠᱚ ᱥᱟᱥᱮᱛ ᱦᱚᱪᱚᱜ ᱠᱟᱱᱟ, ᱡᱟᱞᱟ ᱦᱚᱪᱚᱜ ᱠᱟᱱᱟ ᱠᱚ, ᱠᱚᱪᱞᱚᱱ ᱦᱚᱪᱚᱜ ᱠᱟᱱᱟ ᱠᱚ᱾ ᱟᱵᱚ ᱚᱠᱟ ᱥᱟᱱᱛᱤ ᱛᱮ ᱛᱮᱦᱮᱧ ᱵᱚᱱ ᱡᱟᱹᱯᱤᱫᱟ, ᱚᱠᱟ ᱥᱟᱱᱛᱤ ᱛᱮ ᱫᱟᱠᱟ ᱵᱚᱱ ᱡᱚᱢᱟ? ᱢᱤᱫᱴᱮᱡ ᱜᱩᱱᱟᱹᱱᱚᱜ ᱛᱟᱵᱚᱱ ᱯᱮ, ᱦᱩᱫᱤᱥᱚᱜ ᱛᱟᱵᱚᱱ ᱯᱮ, ᱟᱹᱰᱤ ᱛᱮ ᱜᱩᱱᱟᱹᱱᱚᱜ ᱞᱮᱠᱟᱱ ᱠᱟᱛᱷᱟ ᱠᱟᱱ ᱜᱮᱭᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱥᱟᱱᱟᱢ ᱢᱤᱫ ᱡᱳᱴ ᱠᱟᱛᱮ, ᱢᱤᱫ ᱥᱟᱶᱛᱮ ᱨᱮ ᱛᱟᱦᱮᱸ ᱠᱟᱛᱮ ᱛᱮᱦᱮᱧ ᱠᱟᱫᱟᱢ ᱵᱟᱭ ᱠᱟᱫᱟᱢ ᱪᱟᱞᱟᱜ ᱞᱟᱜᱟᱣ ᱵᱚᱱᱟ, ᱛᱟᱠᱮ ᱟᱵᱚ ᱥᱟᱱᱛᱟᱲ ᱡᱟᱦᱟᱸᱭ ᱟᱥᱟᱢ ᱫᱤᱥᱚᱢ ᱨᱮᱱ ᱡᱟᱦᱟᱸᱭ ᱥᱟᱱᱛᱟᱲ ᱦᱚᱯᱚᱱ ᱢᱮᱱᱟᱜ ᱠᱚᱣᱟ, ᱛᱟᱠᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ᱾ ᱛᱚ ᱪᱚᱞᱚ ᱮᱱᱠᱷᱟᱱ ᱵᱟᱠᱣᱟᱥ ᱵᱟᱝ ᱠᱟᱛᱮ ᱡᱟᱦᱟᱸᱭ ᱟᱵᱚᱨᱮᱱ ᱥᱚᱝᱜᱚᱴᱷᱚᱱ ᱨᱮᱱ ᱵᱚᱭᱦᱟ ᱫᱟᱫᱟ ᱛᱟᱠᱚ ᱜᱟᱹᱠᱷᱩᱲᱤᱭᱟᱹ ᱠᱚ ᱡᱟᱦᱟᱸᱭ ᱵᱚᱱ ᱠᱟᱛᱷᱟ ᱵᱚᱱ ᱟᱸᱡᱚᱢ ᱠᱮᱫ ᱛᱟᱠᱚᱣᱟ ᱯᱟᱹᱦᱤᱞ ᱨᱮ, ᱩᱱᱠᱩᱣᱟᱜ ᱜᱮ ᱢᱤᱫ ᱵᱟᱨ ᱯᱷᱩᱴᱮᱡᱽ ᱱᱟᱦᱟᱜ ᱵᱚᱱ ᱧᱮᱞᱟ, ᱚᱱᱟ ᱛᱮ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱥᱤᱫᱩ ᱠᱟᱹᱱᱦᱩ ᱡᱤᱛᱠᱟᱹᱨ! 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 ᱥᱤᱫᱩ ᱠᱟᱹᱱᱦᱩ ᱡᱤᱛᱠᱟᱹᱨ! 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 ᱢᱩᱨᱫᱟᱵᱟᱫ! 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 ᱦᱤᱢᱚᱱᱛᱟ ᱵᱤᱥᱣᱟ ᱥᱚᱨᱢᱟ ᱢᱩᱨᱫᱟᱵᱟᱫ! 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 ᱟᱥᱟᱢ ᱥᱚᱨᱠᱟᱨ ᱢᱩᱨᱫᱟᱵᱟᱫ! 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 ᱟᱥᱟᱢ ᱥᱚᱨᱠᱟᱨ ᱦᱟᱭ ᱦᱟᱭ! ᱦᱟᱭ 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 ᱦᱟᱭ! ᱟᱥᱟᱢ ᱥᱚᱨᱠᱟᱨ ᱦᱟᱭ ᱦᱟᱭ! ᱦᱟᱭ ᱫᱷᱤᱠᱠᱟᱨ! ᱟᱥᱟᱢ ᱥᱚᱨᱠᱟᱨ ᱫᱷᱤᱠᱠᱟᱨ! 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 ᱟᱥᱟᱢ ᱥᱚᱨᱠᱟᱨ ᱫᱷᱤᱠᱠᱟᱨ! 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 ᱟᱥᱟᱢ ᱥᱚᱨᱠᱟᱨ ᱫᱷᱤᱠᱠᱟᱨ! ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱡᱟᱦᱟᱸ ᱠᱚ ᱫᱷᱟᱨᱱᱟ ᱯᱨᱚᱫᱚᱨᱥᱚᱱᱮᱫ ᱠᱟᱱᱟ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ᱾ ᱛᱮᱦᱮᱧ ᱤᱧ ᱯᱟᱦᱴᱟ ᱥᱮᱫ ᱠᱷᱚᱱᱟᱜ, ᱤᱧᱟᱹᱜ ᱢᱚᱱ ᱚᱱᱛᱚᱨ ᱵᱷᱤᱛᱨᱤ ᱠᱷᱚᱱ, ᱛᱮᱦᱮᱧ ᱡᱟᱦᱟᱸᱭ ᱦᱚᱲ ᱟᱥᱟᱢ ᱯᱚᱱᱚᱛ ᱠᱷᱟᱹᱛᱤᱨ ᱛᱮ ᱱᱚᱝᱠᱟ ᱰᱟᱦᱟᱨ ᱨᱮᱠᱚ ᱯᱷᱮᱰᱚᱜ ᱠᱟᱱᱟ ᱥᱮ ᱜᱚᱲᱚ ᱠᱚ ᱞᱟᱹᱜᱤᱫ ᱛᱮᱠᱚ ᱪᱮᱥᱴᱟ ᱠᱟᱱᱟ, ᱩᱱᱠᱩ ᱫᱚ ᱤᱧ ᱫᱚ ᱯᱷᱩᱞ ᱥᱟᱯᱳᱨᱴ ᱤᱧ ᱮᱢᱟ ᱠᱚᱣᱟ᱾ ᱠᱟᱨᱚᱱ ᱪᱮᱫᱟᱜ ᱥᱮ ᱡᱟᱦᱟᱸ ᱡᱟᱭᱜᱟ ᱨᱮ ᱟᱵᱚ ᱥᱟᱱᱛᱟᱲ ᱦᱚᱯᱚᱱ ᱵᱤᱯᱚᱫ ᱨᱮ ᱢᱮᱱᱟᱜ ᱠᱚᱣᱟ, ᱪᱟᱦᱮ ᱩᱱᱤ ᱡᱟᱦᱟᱸᱭᱴᱟᱜ ᱫᱷᱚᱨᱚᱢ ᱠᱟᱱ ᱜᱮᱭᱟᱭ, ᱚᱱᱟ ᱫᱷᱚᱨᱚᱢ ᱥᱮᱫ ᱫᱚ ᱱᱟᱦᱟᱜ ᱵᱟᱹᱧ ᱪᱟᱞᱟᱣ ᱦᱟᱛᱟᱲᱚᱜ ᱠᱟᱱᱟ, ᱢᱮᱱᱠᱷᱟᱱ ᱥᱟᱱᱛᱟᱲ ᱠᱟᱱ ᱜᱮᱭᱟ ᱛᱚ᱾ ᱛᱚ ᱥᱟᱱᱛᱟᱲ ᱦᱚᱯᱚᱱ ᱱᱤᱡᱮᱨ ᱢᱮᱫ ᱥᱟᱢᱟᱝ ᱨᱮ ᱞᱚᱜ ᱟᱭ, ᱚᱱᱟ ᱫᱚ ᱤᱧᱟᱹᱜ ᱢᱚᱱᱮ ᱫᱚ ᱛᱤᱥ ᱨᱮᱦᱚᱸ ᱵᱟᱭ ᱠᱟᱹᱵᱩᱞᱟ ᱥᱮ ᱵᱟᱭ ᱢᱚᱧᱡᱩᱨᱟ᱾ ᱠᱟᱨᱚᱱ ᱪᱮᱫᱟᱜ ᱥᱮ ᱤᱧᱟᱹᱜ ᱢᱮᱫ ᱥᱟᱢᱟᱝ ᱨᱮ ᱡᱩᱫᱤ ᱡᱟᱦᱟᱸᱭ ᱥᱟᱱᱛᱟᱲ ᱦᱚᱯᱚᱱᱮ ᱡᱮᱨᱮᱫᱚᱜᱼᱟᱭ, ᱨᱟᱯᱟᱜᱚᱜᱼᱟᱭ, ᱞᱚᱜ ᱟᱭ ᱥᱮ ᱡᱷᱟᱨᱠᱟᱜᱼᱟ, ᱛᱚ ᱩᱱᱤᱭᱟᱜ ᱠᱚᱥᱴᱚ ᱧᱮᱞ ᱠᱟᱛᱮ ᱤᱧᱟᱹᱜ ᱢᱚᱱᱮ ᱨᱮᱦᱚᱸ ᱠᱚᱥᱴᱚ ᱟᱹᱰᱤ ᱛᱮᱜᱮ ᱟᱜᱷᱟᱛᱮ ᱵᱩᱡᱷᱟᱹᱣᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ ᱯᱮ᱾ ᱠᱟᱨᱚᱱ ᱪᱮᱫᱟᱜ ᱥᱮ ᱱᱩᱠᱩ ᱡᱟᱦᱟᱸᱭ ᱵᱚᱭᱦᱟ ᱵᱚᱱ ᱧᱮᱞ ᱠᱮᱫ ᱠᱚᱣᱟ, ᱱᱩᱠᱩ ᱫᱚ ᱱᱟᱦᱟᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱜᱚᱢᱠᱮ ᱜᱟᱹᱠᱷᱩᱲᱤᱭᱟᱹ ᱠᱟᱱᱟ ᱠᱚ᱾ ᱛᱚᱵᱮ ᱤᱧ ᱯᱟᱦᱴᱟ ᱥᱮᱫ ᱠᱷᱚᱱᱟᱜ ᱟᱭᱢᱟ ᱟᱭᱢᱟ ᱥᱟᱨᱦᱟᱣ ᱤᱧ ᱪᱟᱞ ᱟᱠᱚ ᱠᱟᱱᱟ, ᱟᱭᱢᱟ ᱟᱭᱢᱟ ᱥᱮᱞᱩᱴ ᱤᱧ ᱡᱟᱱᱟᱣ ᱟᱠᱚ ᱠᱟᱱᱟ᱾ ᱴᱷᱤᱠ ᱱᱚᱝᱠᱟ ᱜᱮ ᱠᱟᱹᱢᱤ ᱤᱫᱤ ᱛᱟᱵᱚᱱ ᱯᱮ ᱟᱨ ᱥᱟᱱᱟᱢ ᱦᱚᱲ ᱟᱹᱭᱩᱨ ᱠᱚ ᱛᱟᱵᱚᱱ ᱯᱮ᱾ ᱟᱨ ᱟᱨᱦᱚᱸ ᱮᱴᱟᱜ ᱮᱴᱟᱜ ᱡᱟᱦᱟᱸᱭ ᱥᱚᱝᱜᱚᱴᱷᱚᱱ ᱢᱮᱱᱟᱜ ᱠᱚ ᱛᱟᱵᱚᱱᱟ, ᱩᱱᱠᱩ ᱴᱷᱮᱱ ᱦᱚᱸ ᱱᱮᱦᱚᱨ ᱟᱨᱫᱟᱥ ᱛᱟᱦᱮᱱ ᱠᱟᱱᱟ, ᱡᱮᱢᱚᱱ ᱱᱚᱝᱠᱟ ᱜᱮ ᱠᱟᱹᱢᱤ ᱦᱚᱨᱟ ᱠᱚ ᱞᱟᱦᱟ ᱤᱫᱤ ᱛᱟᱵᱚᱱ ᱟᱨ ᱥᱟᱱᱟᱢ ᱠᱤᱪᱷᱩ ᱨᱮ ᱟᱵᱚ ᱵᱚᱱ ᱞᱟᱦᱟ ᱫᱟᱲᱮᱭᱟᱜ ᱢᱟ᱾ ᱡᱟᱦᱟᱸᱭ ᱥᱟᱱᱛᱟᱲ ᱜᱮ ᱡᱟᱦᱟᱸ ᱡᱟᱭᱜᱟ ᱨᱮᱜᱮ ᱢᱮᱱᱟᱜ ᱵᱚᱱᱟ, ᱱᱚᱝᱠᱟ ᱡᱩᱫᱤ ᱫᱩᱠ ᱦᱟᱨᱠᱮᱛ ᱨᱮᱵᱚᱱ ᱧᱩᱨᱩᱜᱼᱟ, ᱟᱯᱚᱫ ᱵᱤᱯᱚᱫ ᱨᱮᱵᱚᱱ ᱧᱩᱨᱩᱜᱼᱟ, ᱮᱱᱠᱷᱟᱱ ᱥᱟᱱᱟᱢ ᱦᱚᱲ ᱥᱩᱛᱩᱜ ᱠᱟᱛᱮ ᱪᱟᱞᱟᱣ ᱫᱚ ᱟᱹᱰᱤ ᱛᱮ ᱱᱤᱦᱟᱹᱛᱤ ᱡᱟᱹᱨᱩᱨᱤ ᱠᱟᱱ ᱜᱮᱭᱟ ᱵᱚᱭᱦᱟ᱾ ᱴᱷᱤᱠ ᱜᱮᱭᱟ, ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱴᱷᱤᱠ ᱜᱮᱭᱟ, ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾